ᱱᱚᱣᱟ ᱱᱟᱦᱟᱜ ᱤᱭᱟᱹ, ᱱᱚᱣᱟ ᱟᱹᱞᱤᱧ ᱫᱚ ᱱᱟᱦᱟᱜ ᱱᱚᱣᱟ ᱤᱭᱟᱹ ᱯᱟᱦᱴᱟ ᱠᱷᱚᱱ ᱞᱤᱧ ᱨᱚᱲᱮᱫᱼᱟ, ᱱᱚᱣᱟ ᱥᱤᱞᱯᱟᱹᱦᱟᱹᱲᱤ ᱠᱷᱚᱱ, ᱱᱚᱣᱟ ᱡᱷᱟᱲᱠᱷᱚᱸᱰ ᱫᱤᱥᱚᱢ᱾ ᱚ᱾ ᱦᱮᱸ᱾ ᱢᱟ, ᱥᱟᱹᱨᱤ ᱫᱷᱚᱨᱚᱢ ᱪᱮᱫ ᱥᱟᱹᱨᱤ ᱠᱷᱚᱵᱚᱨ ᱠᱚ? ᱥᱟᱹᱨᱤ ᱠᱷᱚᱵᱚᱨ ᱠᱚᱫᱚ ᱱᱚᱣᱟ ᱤᱭᱩᱴᱩᱵᱽ ᱨᱮ ᱟᱹᱵᱤᱱᱟᱜ ᱯᱷᱳᱱ ᱱᱚᱢᱵᱚᱨ ᱠᱟᱹᱴᱤᱡ ᱞᱤᱧ ᱧᱟᱢ ᱧᱚᱜ ᱠᱮᱜᱼᱟ, ᱟᱫᱚᱞᱤᱧ ᱢᱚᱱᱮ ᱜᱚᱫ ᱠᱮᱜᱼᱟ ᱱᱟᱦᱟᱜ, ᱟᱹᱞᱤᱧᱟᱜ ᱧᱩᱛᱩᱢ ᱫᱚ ᱱᱟᱦᱟᱜ ᱱᱚᱣᱟ ᱤᱭᱟᱹ ᱯᱟᱞᱴᱚᱱ ᱥᱚᱨᱮᱱ ᱟᱨ ᱟᱹᱛᱩ ᱫᱚ ᱱᱟᱦᱟᱜ ᱥᱤᱞᱯᱟᱹ᱾ ᱚ᱾ ᱦᱮᱸ᱾ ᱦᱮᱸ᱾ ᱤᱭᱟᱹ, ᱪᱟᱨᱡᱟᱨ ᱧᱟᱢ ᱠᱮᱫ᱾ Charger, charger, charger. ᱠᱟᱹᱴᱤᱡ ᱰᱤᱥᱴᱟᱵᱚᱜ ᱠᱟᱱᱟ ᱚᱲᱟᱜ ᱨᱮ᱾ ᱦᱮᱸ, ᱢᱟ, ᱪᱮᱫ ᱠᱷᱚᱵᱚᱨ ᱢᱟ? ᱟᱫᱚ ᱱᱚᱣᱟ ᱜᱮ ᱱᱟᱦᱟᱜ ᱟᱹᱵᱤᱱ ᱴᱷᱮᱱ ᱠᱩᱠᱞᱤ ᱫᱚ ᱱᱚᱣᱟ ᱡᱮ ᱱᱟᱦᱟᱜ, ᱪᱟᱨᱡᱟᱨ ᱫᱮᱥᱮ, ᱪᱟᱨᱡᱟᱨ ᱫᱮᱥᱮ᱾ ᱠᱷᱩᱞᱤ ᱪᱟᱨᱡᱽ᱾ ᱦᱮᱸ, ᱢᱟ ᱞᱟᱹᱭ ᱢᱮ, ᱞᱟᱹᱭ ᱢᱮ᱾ ᱦᱮᱸ, ᱱᱚᱣᱟ ᱞᱤᱧ ᱢᱮᱱᱮᱫᱼᱟ, ᱢᱮᱱᱫᱟᱹᱧ ᱚᱱᱟ ᱛᱤᱱ ᱚᱠᱛᱚ ᱨᱮᱵᱚᱱ ᱧᱟᱢ ᱜᱚᱫᱟ? ᱦᱮᱸ? ᱨᱟᱱ ᱠᱚ ᱱᱟᱦᱟᱜ ᱡᱟᱦᱟᱸ ᱱᱟᱦᱟᱜ ᱵᱮᱱ ᱢᱮᱰᱤᱥᱤᱱ ᱠᱚ, ᱛᱤᱱ ᱚᱠᱛᱚ ᱨᱮᱵᱚᱱ ᱧᱟᱢ ᱜᱚᱫᱟ? ᱛᱤᱱ ᱚᱠᱛᱚ? ᱦᱳᱭ, ᱚᱠᱟ ᱚᱠᱟ ᱫᱤᱱ ᱨᱮᱵᱚᱱ ᱧᱟᱢᱟ ᱨᱟᱱ ᱠᱚ? ᱚ, ᱫᱤᱱᱟᱹᱢ ᱫᱤᱱ ᱜᱮ, ᱫᱤᱱᱟᱹᱢ ᱫᱤᱱ ᱜᱮ, ᱢᱤᱫ ᱫᱤᱱ ᱦᱚᱸ ᱠᱟᱹᱢᱦᱟᱹᱭ ᱵᱟᱹᱱᱩᱜᱼᱟ᱾ ᱦᱮᱸ, ᱦᱮᱸ᱾ ᱟᱪᱪᱷᱟ᱾ ᱟᱫᱚ ᱵᱟᱱᱫᱷᱣᱟᱱ ᱫᱷᱟᱹᱵᱤᱡ ᱢᱟ ᱱᱟᱦᱟᱜ ᱪᱟᱞᱟᱣᱟ, ᱟᱨ ᱚᱱᱛᱮ ᱫᱚ ᱱᱟᱦᱟᱜ ᱚᱠᱟ ᱥᱮᱫ ᱱᱟᱦᱟᱜ ᱪᱟᱞᱟᱜ ᱦᱩᱭᱩᱜᱚᱜᱼᱟ? ᱵᱟᱱᱫᱷᱣᱟᱱ ᱪᱚᱠ ᱵᱟᱡᱟᱨ ᱠᱷᱚᱱ ᱫᱚᱠᱠᱷᱤᱱ ᱥᱮᱱ 2 ᱠᱤᱞᱳᱢᱤᱴᱟᱨ, ᱥᱟᱹᱨᱤ ᱫᱷᱚᱨᱚᱢ ᱥᱚᱵᱚᱨ ᱵᱟᱡᱟᱨ ᱪᱚᱞᱚ ᱞᱟᱹᱭ ᱦᱩᱭᱩᱜᱼᱟ᱾ ᱟᱪᱪᱷᱟ᱾ ᱦᱮᱸ, ᱴᱳᱴᱳ ᱢᱮᱴᱳ, ᱦᱳᱭ, ᱦᱳᱭ᱾ ᱴᱮᱢᱯᱩ ᱡᱚᱛᱚ ᱦᱚᱲ ᱠᱚ ᱵᱟᱲᱟᱭᱟ᱾ ᱦᱮᱸ᱾ ᱟᱪᱪᱷᱟ, ᱦᱮᱸ᱾ ᱢᱟᱱᱮ ᱥᱟᱹᱨᱤ ᱫᱷᱚᱨᱚᱢ ᱥᱚᱵᱚᱨ ᱵᱟᱡᱟᱨ ᱡᱟᱵᱚ᱾ ᱟᱪᱪᱷᱟ᱾ ᱦᱮᱸ, ᱤᱱᱟᱹ ᱠᱷᱟᱱ ᱜᱮ ᱱᱟᱦᱟᱜ ᱟᱹᱵᱤᱱ ᱴᱷᱮᱱ ᱞᱤᱧ ᱥᱮᱴᱮᱨ ᱜᱚᱫᱚᱜᱼᱟ᱾ ᱦᱮᱸ, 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 ᱦᱮᱸ᱾ ᱟᱪᱪᱷᱟ᱾ ᱟᱫᱚ, ᱟᱫᱚ ᱱᱚᱝᱠᱟ ᱦᱚᱸ ᱠᱟᱹᱴᱤᱡ ᱞᱤᱧ ᱟᱸᱡᱚᱢ ᱧᱚᱜᱮᱫ ᱛᱟᱦᱮᱸ ᱫᱚ, ᱱᱚᱣᱟ ᱤᱭᱟᱹ ᱨᱚᱵᱤᱵᱟᱨ ᱫᱚ ᱱᱟᱥᱮᱱᱟᱜ ᱠᱟᱹᱴᱤᱡ ᱠᱚᱢ ᱯᱟᱲᱟᱜᱼᱟ ᱢᱮᱰᱤᱥᱤᱱ ᱠᱚ, ᱟᱨ ᱮᱴᱟᱜ ᱫᱤᱱ ᱫᱚ ᱡᱟᱹᱥᱛᱤ? ᱱᱤᱛᱚᱜ ᱫᱚ ᱫᱤᱱᱟᱹᱢ ᱫᱤᱱ ᱜᱮ 200 ᱴᱟᱠᱟ ᱠᱟᱛᱮ ᱦᱮᱡ ᱞᱮᱱᱠᱷᱟᱱ ᱜᱮ ᱢᱚᱴᱟᱢᱩᱴᱤ 20-22 ᱫᱤᱱ ᱨᱮᱱᱟᱜ ᱨᱟᱱ ᱫᱚ ᱧᱟᱢᱚᱜᱼᱟ, ᱦᱮᱸ ᱥᱮ? ᱟᱪᱪᱷᱟ, ᱦᱳᱭ, ᱦᱳᱭ, ᱚᱱᱟ ᱫᱚ ᱱᱤᱛᱚᱜ ᱫᱚ ᱯᱩᱨᱟᱹ ᱪᱟᱞᱟᱜ ᱠᱟᱱᱟ᱾ 200 ᱴᱟᱠᱟ ᱠᱟᱛᱮ ᱯᱮ ᱦᱮᱡ ᱞᱮᱱᱠᱷᱟᱱ ᱜᱮ ᱢᱚᱴᱟᱢᱩᱴᱤ 20-22 ᱫᱤᱱ ᱨᱮᱱᱟᱜ ᱨᱟᱱ ᱫᱚ, ᱦᱚᱭᱛᱳ ᱫᱩ ᱮᱠᱴᱟ ᱡᱩᱫᱤ ᱠᱳᱱᱳ ᱮᱠᱴᱟ ᱞᱟᱜᱟᱜᱼᱟ, ᱚᱱᱟ ᱫᱚ ᱟᱞᱟᱫᱟ ᱵᱮᱯᱟᱨ, ᱦᱮᱸ᱾ ᱠᱤᱱᱛᱩ ᱯᱮ ᱨᱚᱠᱚᱢ ᱨᱟᱱ ᱫᱚ ᱡᱟᱦᱟᱸ ᱴᱷᱮᱡ ᱯᱮ ᱨᱚᱠᱚᱢ ᱨᱟᱱ ᱛᱮ ᱢᱚᱴᱟᱢᱩᱴᱤ 600, 700, 800 ᱴᱟᱠᱟ ᱯᱟᱲᱟᱣ ᱠᱚᱜᱼᱟ, ᱯᱮ ᱨᱚᱠᱚᱢ ᱨᱟᱱ ᱛᱮ, ᱦᱮᱸ ᱥᱮ? ᱢᱤᱫ ᱪᱟᱸᱫᱚ ᱨᱮᱱᱟᱜ ᱨᱟᱱ ᱯᱮ ᱨᱚᱠᱚᱢ ᱨᱟᱱ ᱛᱮ 800 ᱛᱷᱮᱠᱮ 900 ᱴᱟᱠᱟ ᱯᱟᱲᱟᱣ ᱠᱚᱜᱼᱟ, ᱚᱱᱟ ᱫᱚ ᱱᱤᱛᱚᱜ 200 ᱴᱟᱠᱟ ᱛᱮᱯᱮ ᱧᱟᱢ ᱮᱫᱟ᱾ ᱟᱪᱪᱷᱟ᱾ ᱦᱮᱸ, ᱚᱱᱟ ᱯᱮ ᱨᱚᱠᱚᱢ ᱨᱟᱱ ᱫᱚ᱾ ᱛᱟᱨᱯᱚᱨᱮ ᱦᱚᱭᱛᱳ ᱢᱤᱫᱴᱤᱡ ᱵᱟᱨᱭᱟ, ᱢᱟᱱᱮ, ᱱᱚᱣᱟ ᱫᱚ ᱱᱤᱛᱚᱜ ᱚᱱᱟ ᱟᱞᱮ ᱢᱤᱫᱴᱤᱡ ᱞᱮ ᱜᱚᱵᱮᱥᱚᱱᱟᱭᱮᱫᱟ, ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱨᱮᱱᱟᱜ ᱜᱚᱵᱮᱥᱚᱱᱟ᱾ ᱮᱠᱫᱚᱢ, ᱮᱠᱫᱚᱢ, ᱟᱹᱰᱤ ᱱᱚᱣᱟ ᱫᱚ ᱡᱚᱛᱷᱟᱛ ᱠᱟᱛᱷᱟ ᱠᱟᱱ ᱛᱟᱵᱚᱱᱟ᱾ ᱟᱫᱚ ᱛᱟᱦᱚᱞᱮ ᱠᱷᱟᱱ ᱫᱚ ᱥᱟᱱᱛᱟᱲ ᱥᱚᱢᱟᱡᱽ ᱨᱮᱢᱟ ᱢᱤᱫᱴᱤᱡ ᱫᱷᱚᱨᱚᱢᱟᱱ ᱥᱟᱱᱛᱟᱲ ᱢᱟ ᱵᱟᱹᱱᱩᱜ ᱠᱟᱜ ᱵᱚᱱᱟ ᱥᱮ, ᱦᱮᱸ? ᱵᱟᱝ, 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 ᱦᱮᱸ, ᱟᱹᱰᱤ ᱜᱟᱱ ᱥᱟᱱᱛᱟᱲ ᱥᱚᱢᱟᱡᱽ ᱢᱟᱱᱮ ᱪᱮᱫ? ᱡᱚᱛᱚ, ᱢᱟᱱᱮ, ᱚᱠᱚᱭ ᱫᱚ ᱥᱟᱹᱨᱤ ᱫᱷᱚᱨᱚᱢ ᱮᱫᱟ, ᱚᱠᱚᱭ ᱥᱟᱨᱱᱟ ᱫᱷᱚᱨᱚᱢ ᱮᱫᱟ, ᱚᱠᱚᱭ ᱟᱹᱫᱤᱵᱟᱹᱥᱤ ᱫᱷᱚᱨᱚᱢ, ᱚᱠᱚᱭ ᱵᱤᱫᱤᱱ ᱫᱷᱚᱨᱚᱢ, ᱚᱠᱚᱭ ᱠᱷᱮᱨᱣᱟᱲ ᱫᱷᱚᱨᱚᱢ, ᱚᱠᱚᱭ ᱠᱷᱨᱤᱥᱪᱟᱱ ᱫᱷᱚᱨᱚᱢ, ᱚᱠᱚᱭ ᱤᱥᱞᱟᱢ ᱫᱷᱚᱨᱚᱢ, ᱚᱠᱚᱭ ᱦᱤᱱᱫᱩ ᱫᱷᱚᱨᱚᱢ, ᱡᱚᱛᱚ ᱜᱮ ᱱᱩᱠᱩ ᱫᱚ ᱥᱟᱱᱛᱟᱲ ᱥᱚᱢᱟᱡᱽ ᱨᱮᱱ ᱦᱚᱲ ᱠᱟᱱᱟ ᱵᱚᱱ᱾ ᱦᱮᱸ ᱥᱮ? ᱮᱠᱫᱚᱢ, ᱮᱠᱫᱚᱢ, ᱥᱟᱱᱛᱟᱲ ᱥᱚᱢᱟᱡᱽ ᱨᱮᱱ ᱦᱚᱲ ᱚᱱᱟ ᱞᱮᱠᱟᱛᱮ ᱡᱚᱛᱚ ᱜᱮ ᱥᱟᱹᱨᱤᱭᱟ, ᱚᱠᱟ ᱦᱚᱸ ᱵᱟᱝ ᱮᱲᱮᱭᱟ᱾ ᱚᱱᱟ ᱵᱟᱝ, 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 ᱟᱫᱚ ᱚᱱᱟ ᱛᱟᱦᱚᱞᱮ ᱮᱠᱫᱚᱢ ᱵᱟᱝ ᱮᱲᱮᱭᱟ᱾ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱫᱚ ᱡᱟᱦᱟᱸ ᱢᱤᱫ ᱪᱟᱸᱫᱚ ᱨᱮᱱᱟᱜ ᱨᱟᱱ ᱱᱤᱛᱚᱜ ᱫᱚ 200 ᱴᱟᱠᱟ, ᱡᱟᱦᱟᱸ 800-900 ᱴᱟᱠᱟ ᱞᱟᱜᱟᱣ ᱠᱚᱜᱼᱟ, ᱚᱱᱟ ᱫᱚ 200 ᱴᱟᱠᱟ ᱛᱮᱯᱮ ᱧᱟᱢ ᱮᱫᱟ ᱱᱚᱰᱮ ᱫᱚ᱾ ᱦᱮᱸ? ᱦᱳᱭ, ᱦᱳᱭ, ᱟᱨ ᱫᱤᱱᱟᱹᱢ ᱫᱤᱱ ᱜᱮ, ᱢᱤᱫ ᱫᱤᱱ ᱦᱚᱸ ᱵᱟᱫ ᱫᱚ ᱵᱟᱹᱱᱩᱜᱼᱟ᱾ ᱦᱮᱸ? ᱢᱟᱱᱮ ᱯᱮ ᱨᱚᱠᱚᱢ ᱨᱟᱱ ᱨᱮᱱᱟᱜ ᱡᱟᱦᱟᱸ 800-900 ᱴᱟᱠᱟ ᱯᱟᱲᱟᱣ ᱠᱚᱜᱼᱟ, ᱚᱱᱟ ᱫᱚ ᱱᱤᱛᱚᱜ ᱫᱚ 200 ᱴᱟᱠᱟ ᱛᱮᱯᱮ ᱧᱟᱢ ᱮᱫᱟ ᱫᱤᱱᱟᱹᱢ ᱫᱤᱱ ᱜᱮ, ᱫᱤᱱᱟᱹᱢ ᱫᱤᱱ᱾ ᱦᱮᱸ᱾ ᱟᱨ ᱦᱚᱭᱛᱳ ᱢᱤᱫᱴᱤᱡ ᱵᱟᱨᱭᱟ ᱡᱟᱦᱟᱸ ᱠᱚ ᱞᱟᱜᱟᱜᱼᱟ, ᱦᱚᱭᱛᱳ ᱚᱱᱟ ᱠᱚᱫᱚ ᱧᱮᱞ ᱦᱩᱭᱩᱜᱼᱟ, ᱚᱱᱟ ᱫᱚ ᱪᱮᱫ ᱞᱮᱠᱟ, ᱵᱟᱝᱠᱷᱟᱱ 800-900 ᱴᱟᱠᱟ ᱨᱮᱱᱟᱜ ᱯᱮᱭᱟ ᱨᱟᱱ ᱛᱮ ᱡᱟᱦᱟᱸ ᱯᱟᱲᱟᱜ ᱠᱟᱱ ᱛᱟᱦᱮᱱᱟ, ᱚᱱᱟ ᱫᱚ ᱱᱤᱛᱚᱜ ᱫᱚ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱜᱚᱵᱮᱥᱚᱱᱟ ᱠᱷᱟᱹᱛᱤᱨ ᱛᱮ ᱢᱟᱛᱨᱚ 200 ᱴᱟᱠᱟ ᱛᱮᱯᱮ ᱧᱟᱢ ᱮᱫᱟ ᱢᱤᱫ ᱪᱟᱸᱫᱚ ᱨᱮᱱᱟᱜ ᱨᱟᱱ᱾ ᱦᱮᱸ᱾ ᱟᱹᱞᱤᱧᱟᱜ ᱟᱥᱤᱨᱵᱟᱫᱽ ᱡᱮᱢᱚᱱ ᱱᱚᱝᱠᱟ ᱜᱮ ᱟᱹᱵᱤᱱ ᱠᱟᱹᱢᱤ ᱟᱠᱟ ᱛᱟᱦᱮᱱ ᱵᱤᱱ, ᱟᱨ ᱟᱹᱞᱤᱧ ᱞᱤᱧ ᱩᱭᱦᱟᱹᱨᱟ ᱡᱟᱦᱟᱸ ᱱᱚᱝᱠᱟ ᱟᱹᱵᱤᱱ ᱡᱩᱫᱤ ᱱᱩᱱᱟᱹᱜ ᱢᱟᱱᱮ ᱩᱯᱚᱠᱟᱨ ᱵᱤᱱ ᱠᱟᱹᱢᱤᱭᱟ, ᱡᱟᱦᱟᱸ 60 ᱥᱟᱞ ᱵᱟᱧᱪᱟᱜ ᱡᱟᱭᱜᱟ ᱨᱮ 120 ᱥᱟᱞ ᱡᱮᱢᱚᱱ ᱟᱨᱦᱚᱸ ᱵᱟᱧᱪᱟᱣ ᱠᱟᱛᱮ ᱛᱟᱦᱮᱱ ᱵᱤᱱ᱾ ᱠᱟᱨᱚᱱ ᱱᱤᱛᱚᱜ ᱡᱮ ᱦᱟᱨ ᱛᱮ ᱡᱤᱱᱤᱥ ᱯᱟᱛᱟ ᱨᱮᱱᱟᱜ ᱫᱟᱢ ᱨᱟᱠᱟᱵ ᱠᱟᱱᱟ, ᱨᱮᱸᱜᱮᱡ ᱦᱚᱲ ᱥᱚᱨᱵᱚᱥᱟᱱᱛᱚ ᱪᱟᱵᱟᱜ ᱠᱟᱱᱟ ᱵᱚᱱ᱾ ᱨᱟᱱᱮᱢ ᱠᱤᱨᱤᱧᱟ ᱥᱮ, ᱡᱚᱢᱟᱜ ᱮᱢ ᱠᱤᱨᱤᱧᱟ ᱥᱮ, ᱞᱩᱜᱽᱲᱤ ᱞᱟᱯᱚᱢ ᱠᱤᱨᱤᱧᱟ ᱥᱮ, ᱟᱨᱚ ᱯᱮᱲᱟ ᱯᱩᱨᱵᱟᱹ ᱦᱟᱹᱵᱤ ᱡᱟᱹᱵᱤ ᱚᱱᱮᱠ ᱠᱤᱪᱷᱩ ᱢᱮᱱᱟᱜᱼᱟ ᱥᱮ᱾ ᱮᱠᱫᱚᱢ, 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 ᱚᱱᱮᱠ ᱠᱤᱪᱷᱩ ᱢᱮᱱᱟᱜᱼᱟ, ᱚᱱᱮᱠ ᱠᱤᱪᱷᱩ ᱦᱮᱸ, ᱟᱫᱚ ᱚᱱᱟᱛᱮ ᱟᱵᱚ ᱫᱚ ᱚᱱᱟ ᱯᱤᱭᱳ ᱯᱩᱰᱤᱧᱟ ᱥᱟᱱᱛᱟᱞ ᱢᱮᱰᱤᱥᱤᱱ ᱱᱤᱛᱚᱜ ᱡᱩᱫᱤ ᱵᱟᱵᱚᱱ ᱤᱭᱟᱹᱭᱟ, ᱡᱮ ᱦᱟᱨ ᱛᱮ ᱨᱟᱱ ᱠᱚᱨᱮᱱᱟᱜ ᱫᱟᱢ, ᱨᱮᱸᱜᱮᱡ ᱚᱨᱮᱡ ᱦᱚᱲ ᱡᱚᱢ ᱜᱮᱵᱚᱱ ᱱᱟᱠᱟᱞ ᱩᱛᱟᱹᱨᱚᱜᱼᱟ᱾ ᱵᱟᱝ, ᱵᱟᱵᱚ ᱫᱟᱲᱮᱭᱟᱜᱼᱟ, ᱵᱟᱵᱚ ᱫᱟᱲᱮᱭᱟᱜᱼᱟ, ᱵᱟᱵᱚ ᱫᱟᱲᱮᱭᱟᱜᱼᱟ᱾ ᱦᱮᱸ᱾ ᱚᱱᱟᱛᱮ ᱫᱤᱥᱚᱢ ᱦᱚᱲ ᱡᱚᱛᱚ ᱦᱚᱲ ᱢᱮᱛᱟ ᱟᱯᱮ ᱦᱩᱭᱩᱜ ᱠᱟᱱᱟ, ᱜᱚᱲᱚ ᱟᱯᱮ ᱦᱩᱭᱩᱜ ᱠᱟᱱᱟ, ᱟᱯᱮ ᱦᱚᱸ ᱜᱚᱲᱚ ᱮᱢ ᱯᱮ᱾ ᱟᱨ ᱱᱤᱛᱚᱜ ᱫᱚ ᱫᱤᱱᱟᱹᱢ ᱫᱤᱱ ᱜᱮᱯᱮ ᱧᱟᱢᱟ᱾ ᱢᱤᱫ ᱪᱟᱸᱫᱚ ᱨᱮᱱᱟᱜ ᱨᱟᱱ ᱯᱮ ᱨᱚᱠᱚᱢ ᱨᱟᱱ ᱛᱮ ᱡᱟᱦᱟᱸ 800-900 ᱴᱟᱠᱟ ᱯᱟᱲᱟᱜ ᱠᱟᱱ ᱛᱟᱦᱮᱱᱟ, ᱚᱱᱟ ᱫᱚ 200 ᱴᱟᱠᱟ ᱛᱮᱯᱮ ᱧᱟᱢᱟ ᱱᱤᱛᱚᱜ ᱫᱚ ᱫᱤᱱᱟᱹᱢ ᱫᱤᱱ ᱜᱮ᱾ ᱦᱮᱸ᱾ ᱟᱨ ᱢᱤᱫᱴᱤᱡ ᱵᱟᱨᱭᱟ ᱦᱚᱭᱛᱳ ᱡᱟᱦᱟᱸ ᱠᱚ ᱞᱟᱜᱟᱜᱼᱟ, ᱚᱱᱟ ᱫᱚ ᱦᱚᱭᱛᱳ ᱴᱟᱠᱤ ᱴᱩᱠᱤ ᱫᱟᱢ ᱦᱟᱛᱟᱜᱼᱟ, ᱢᱮᱱᱠᱷᱟᱱ 800 ᱴᱟᱠᱟ, 900 ᱴᱟᱠᱟ ᱨᱮᱱᱟᱜ ᱨᱟᱱ 200 ᱴᱟᱠᱟ ᱛᱮ ᱱᱤᱛᱚᱜ ᱫᱤᱱᱟᱹᱢ ᱫᱤᱱ ᱜᱚᱲᱚ ᱞᱮ ᱮᱢᱟ ᱯᱮᱭᱟ ᱟᱞᱮ ᱱᱚᱰᱮ ᱠᱷᱚᱡ᱾ ᱮᱠᱫᱚᱢ, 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 ᱚᱵᱚᱥᱥᱳᱭ᱾ ᱟᱨ ᱢᱤᱫᱴᱤᱡ ᱵᱟᱨᱭᱟ ᱡᱟᱦᱟᱸ ᱦᱚᱭᱛᱳ ᱮᱢᱟᱨᱡᱮᱱᱥᱤ ᱨᱮᱱᱟᱜ ᱚᱱᱠᱟᱱᱟᱜ ᱨᱟᱱ ᱞᱮ ᱞᱟᱹᱭᱟ, ᱚᱱᱟ ᱫᱚ ᱦᱚᱭᱛᱳ ᱚᱠᱟ ᱠᱚᱫᱚ ᱚᱞ ᱦᱩᱭᱩᱜᱼᱟ, ᱚᱠᱟ ᱠᱚᱫᱚ ᱦᱚᱭᱛᱳ ᱛᱟᱦᱮᱱ ᱠᱷᱟᱱ ᱮᱢ ᱦᱩᱭᱩᱜᱼᱟ᱾ ᱦᱮᱸ᱾ ᱦᱮᱸ, ᱦᱮᱸ᱾ ᱠᱟᱨᱚᱱ ᱟᱫᱚ ᱜᱚᱢᱠᱮ, ᱟᱫᱚ ᱜᱚᱢᱠᱮ, ᱱᱚᱣᱟ ᱠᱟᱛᱷᱟ ᱟᱨᱦᱚᱸ ᱠᱟᱹᱴᱤᱡ ᱞᱤᱧ ᱠᱩᱞᱤ ᱧᱚᱜ ᱵᱤᱱᱟ᱾ ᱦᱮᱸ᱾ ᱢᱟᱱᱮ ᱧᱮᱞ ᱠᱚᱫᱚ ᱱᱟᱦᱟᱜ ᱪᱮᱫ ᱞᱮᱠᱟ ᱵᱚ ᱧᱮᱞᱟ, ᱡᱮᱭᱥᱮ ᱠᱤ ᱱᱚᱝᱠᱟ ᱡᱚᱞ ᱠᱚ ᱥᱮ ᱚᱠᱟ ᱞᱮᱠᱟ ᱩᱱᱤᱭᱟᱜ ᱢᱤᱫᱴᱟᱝ ᱨᱩᱜᱤ ᱰᱟᱠᱛᱟᱨᱤ ᱨᱤᱯᱳᱨᱴ, ᱡᱩᱫᱤ ᱡᱟᱦᱟᱸ ᱠᱚᱨᱮ ᱰᱟᱠᱛᱟᱨ ᱨᱤᱯᱳᱨᱴ ᱯᱮ ᱩᱫᱩᱜ ᱠᱚᱣᱟ, ᱰᱟᱠᱛᱟᱨᱤ ᱨᱤᱯᱳᱨᱴ ᱟᱹᱜᱩ ᱛᱟᱨᱟᱭ ᱯᱮ, ᱦᱮᱸ, ᱡᱮᱨᱚᱠᱥ ᱠᱟᱛᱮ, ᱦᱮᱸ᱾ ᱟᱨ ᱥᱟᱫᱟ ᱠᱟᱸᱪ ᱵᱚᱛᱚᱞ ᱨᱮ ᱠᱤᱝᱵᱟ ᱚᱱᱟ ᱯᱞᱟᱥᱴᱤᱠ ᱥᱟᱫᱟ ᱠᱟᱸᱪ ᱨᱮ, ᱯᱞᱟᱥᱴᱤᱠ ᱵᱚᱛᱚᱞ ᱨᱮ ᱯᱮᱪᱷᱟᱵ ᱟᱹᱜᱩ ᱛᱟᱨᱟ ᱨᱮᱦᱚᱸ ᱜᱟᱱᱚᱜᱼᱟ᱾ ᱦᱮᱸ᱾ ᱦᱮᱸ, ᱢᱟᱱᱮ ᱥᱟᱫᱟᱣᱟᱜ ᱨᱮ ᱠᱤᱱᱛᱩ ᱫᱚᱨᱠᱟᱨᱚᱜᱼᱟ᱾ ᱦᱮᱸ, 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 ᱦᱮᱸ᱾ ᱦᱮᱸ, ᱦᱮᱸ᱾ ᱦᱳᱭ, ᱟᱫᱚ ᱱᱚᱣᱟ ᱫᱚ ᱱᱟᱦᱟᱜ ᱪᱤᱠᱟᱹᱛᱮ ᱱᱟᱦᱟᱜ ᱞᱤᱧ ᱠᱩᱞᱤ ᱧᱚᱜ ᱠᱮᱫ ᱵᱤᱱᱟ, ᱦᱚᱭᱛᱳ ᱟᱹᱰᱤ ᱦᱚᱲ ᱱᱟᱦᱟᱜ ᱱᱚᱣᱟ ᱠᱚ ᱢᱟᱱᱮ ᱢᱟᱭᱟᱢ ᱠᱚᱠᱚ ᱡᱟᱸᱪᱟ, ᱦᱮᱸ ᱥᱮ? ᱟᱫᱚ ᱚᱱᱟ ᱦᱤᱥᱟᱹᱵ ᱛᱮ ᱱᱟᱦᱟᱜ ᱞᱤᱧ ᱠᱩᱞᱤ ᱧᱚᱜ ᱠᱮᱫ ᱵᱤᱱᱟ ᱱᱚᱣᱟ ᱫᱚ ᱱᱟᱥᱮ ᱠᱟᱛᱷᱟ᱾ ᱦᱮᱸ, ᱟᱨ ᱛᱟᱨᱯᱚᱨᱮ ᱟᱫᱷᱮᱠ ᱠᱚ ᱡᱩᱫᱤ ᱡᱮ ᱥᱩᱜᱟᱨ ᱯᱮᱥᱮᱱᱴ ᱵᱚᱱ ᱦᱩᱭᱩᱜ ᱠᱷᱟᱡ ᱫᱚ ᱚᱱᱟ ᱥᱩᱜᱟᱨ ᱴᱮᱥᱴ ᱟᱹᱜᱩᱭ ᱯᱮ, ᱠᱤᱰᱱᱤ ᱯᱮᱥᱮᱱᱴ ᱦᱩᱭᱩᱜ ᱠᱷᱟᱡ ᱫᱚ ᱚᱱᱟ ᱠᱨᱤᱭᱮᱴᱤᱱᱤᱱ ᱴᱮᱥᱴ ᱟᱹᱜᱩᱭ ᱯᱮ᱾ ᱦᱮᱸ, ᱱᱚᱝᱠᱟᱱ ᱦᱟᱭ ᱯᱨᱮᱥᱟᱨ ᱚᱱᱟ ᱠᱚ ᱡᱩᱫᱤ ᱛᱟᱦᱮᱱᱟ, ᱚᱱᱟ ᱠᱚ ᱴᱮᱥᱴ ᱟᱹᱜᱩᱭ ᱯᱮ᱾ ᱱᱚᱰᱮ ᱫᱚ ᱦᱟᱸᱜ ᱩᱱᱟᱹᱜ ᱟᱹᱣᱨᱤ ᱵᱚᱱ ᱰᱮᱵᱷᱞᱚᱯ ᱫᱟᱲᱮᱭᱟᱜᱼᱟ ᱛᱚ, ᱚᱱᱟ ᱠᱚ ᱢᱮᱥᱤᱱ ᱩᱱᱟᱹᱜ ᱵᱟᱹᱱᱩᱜ ᱛᱟᱵᱚᱱᱟ ᱟᱵᱚᱣᱟᱜ ᱫᱚ᱾ ᱦᱮᱸ᱾ ᱦᱮᱸ, ᱦᱮᱸ᱾ ᱚᱵᱚᱥᱥᱳᱭ ᱢᱤᱫ ᱫᱤᱱ ᱦᱤᱞᱳᱜ ᱟᱵᱚ ᱜᱚᱲᱚ ᱵᱚᱱ ᱧᱟᱢᱟ, ᱚᱵᱚᱥᱥᱳᱭ ᱦᱩᱭᱩᱜ ᱜᱮᱭᱟ᱾ ᱦᱮᱸ, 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 ᱦᱮᱸ᱾ ᱟᱨ ᱱᱚᱜᱼᱚᱭ ᱛᱚ ᱱᱤᱛᱚᱜ ᱫᱚ ᱟᱫᱚ ᱫᱤᱱᱟᱹᱢ ᱫᱤᱱ ᱜᱮ, ᱫᱤᱱᱟᱹᱢ ᱫᱤᱱ ᱜᱮ ᱦᱤᱡᱩᱜ ᱯᱮ᱾ ᱱᱤᱛᱚᱜ ᱫᱚ 800-900 ᱴᱟᱠᱟ ᱨᱮᱱᱟᱜ ᱨᱟᱱ 200 ᱴᱟᱠᱟ ᱛᱮᱯᱮ ᱧᱟᱢᱟ, ᱯᱮ ᱨᱚᱠᱚᱢ ᱨᱟᱱ ᱡᱟᱦᱟᱸ ᱞᱟᱜᱟᱜ ᱠᱟᱱ ᱛᱟᱦᱮᱱᱟ᱾ ᱦᱮᱸ, ᱟᱨ ᱦᱚᱭᱛᱳ ᱢᱤᱫᱴᱤᱡ ᱵᱟᱨᱭᱟ ᱡᱟᱦᱟᱸ ᱞᱮ ᱵᱩᱡᱟ ᱱᱚᱣᱟ ᱫᱚ ᱮᱢᱟᱨᱡᱮᱱᱥᱤ, ᱚᱱᱟ ᱦᱚᱭᱛᱳ ᱴᱟᱠᱤ ᱴᱩᱠᱤ ᱦᱟᱛᱟᱣᱟ, ᱥᱮᱨᱚᱠᱚᱢ ᱫᱚ ᱵᱟᱝ᱾ ᱠᱟᱨᱚᱱ ᱱᱤᱛᱚᱜ ᱦᱩᱭᱩᱜ ᱠᱟᱱᱟ ᱟᱵᱚ ᱱᱚᱣᱟ ᱯᱤ ᱵᱳᱰᱤᱭᱟᱜ ᱥᱟᱱᱛᱟᱲ ᱢᱮᱰᱤᱥᱤᱱ ᱡᱩᱫᱤ ᱱᱤᱛᱚᱜ ᱵᱟᱵᱚᱱ ᱠᱮᱴᱮᱡᱟ, ᱛᱟᱦᱚᱞᱮ ᱟᱵᱚ ᱫᱚ ᱢᱤᱢᱤᱫᱴᱮᱱ, ᱤᱧ ᱢᱤᱫᱴᱟᱝ ᱨᱟᱱᱤᱧ ᱡᱚᱢ ᱮᱫᱟ, ᱡᱚᱢᱮᱫ ᱠᱟᱱ ᱜᱮ, 2500 ᱴᱟᱠᱟ ᱨᱟᱱ ᱨᱮᱱᱟᱜ ᱫᱟᱢ᱾ ᱟᱫᱚ ᱠᱚ ᱢᱮᱱᱟ ᱰᱤᱴᱚᱠᱥᱤᱯᱷᱟᱭᱤᱰᱚᱜᱼᱟ, ᱢᱮᱱᱛᱮ ᱠᱚ ᱢᱮᱛᱟᱹᱧ ᱠᱟᱱᱟ ᱰᱤᱴᱚᱠᱥᱤᱯᱷᱟᱭᱤᱰᱚᱜᱼᱟ, ᱢᱟᱱᱮ ᱟᱢ ᱦᱚᱸ ᱚᱱᱟ ᱠᱚ ᱡᱚᱛᱚ ᱪᱟᱵᱟᱜ ᱛᱟᱢᱟ ᱨᱳᱜᱽ ᱜᱮ᱾ ᱛᱚ ᱤᱧ ᱡᱚᱢᱮᱫ ᱠᱷᱟᱡ ᱜᱤᱧ ᱚᱢᱵᱚᱞᱚᱜ ᱠᱟᱱᱟ᱾ ᱦᱮᱸ, ᱚᱱᱟ ᱨᱟᱱ ᱦᱚᱸ ᱡᱟᱦᱟᱸ ᱛᱤᱥ ᱯᱮ ᱦᱮᱡ ᱞᱮᱱᱠᱷᱟᱱ ᱯᱮ ᱧᱮᱞᱟ᱾ ᱟᱫᱚ ᱤᱧ ᱫᱚ ᱦᱟᱸᱜ ᱡᱮᱦᱮᱛᱩᱧ ᱨᱤᱥᱟᱨᱪ ᱮᱫ ᱛᱟᱵᱚᱱᱟ ᱯᱤ ᱵᱳᱰᱤᱭᱟ ᱥᱟᱱᱛᱟᱲ ᱢᱮᱰᱤᱥᱤᱱ, ᱯᱤ ᱵᱳᱰᱤᱭᱟ ᱥᱟᱱᱛᱟᱲ ᱢᱮᱰᱤᱥᱤᱱ ᱤᱧ ᱡᱚᱢ ᱞᱮᱠᱷᱟᱱ ᱩᱱ ᱫᱚ ᱵᱟᱹᱧ ᱚᱢᱵᱚᱞᱚᱜ ᱠᱟᱱᱟ, ᱟᱨ ᱚᱱᱟ ᱨᱟᱱᱤᱧ ᱡᱚᱢᱮᱫ ᱞᱮᱠᱷᱟᱱ ᱫᱚ ᱰᱷᱮᱵ ᱰᱷᱮᱵ ᱤᱧ ᱰᱷᱮᱠᱟᱨ ᱮᱫᱟ᱾ ᱦᱮᱸ᱾ ᱟᱫᱚ ᱚᱱᱟ ᱫᱚ ᱢᱟᱱᱮ ᱞᱳ ᱯᱨᱮᱥᱟᱨ ᱜᱮᱭᱟ, ᱚᱱᱟ ᱫᱚ ᱢᱟᱱᱮ ᱠᱚᱢᱡᱳᱨ ᱜᱮᱭᱟ, ᱚᱱᱟ ᱨᱟᱱ ᱨᱮᱱᱟᱜ ᱦᱮᱸ, ᱟᱫᱚ ᱚᱱᱟ ᱨᱟᱱ ᱨᱮᱱᱟᱜ ᱦᱚᱭᱛᱳ ᱨᱟᱱ ᱛᱮᱫᱚ ᱠᱚᱢ ᱡᱳᱨᱟ, ᱠᱤᱱᱛᱩ ᱫᱟᱢ ᱛᱮᱫᱚ ᱢᱟᱱᱮ ᱰᱷᱮᱨ ᱡᱳᱨ ᱜᱮᱭᱟ, 2500 ᱴᱟᱠᱟ ᱫᱟᱢ, ᱮᱠᱫᱚᱢ ᱯᱨᱤᱱᱴ ᱠᱚᱨᱟ᱾ ᱤᱧ ᱦᱟᱛᱟᱣ ᱵᱟᱝ, ᱵᱟᱝ, ᱚᱱᱟ ᱢᱟ ᱜᱚᱢᱠᱮ ᱴᱷᱤᱠ ᱠᱟᱛᱷᱟ ᱵᱤᱱ ᱢᱮᱱᱟ, ᱮᱠᱮᱱ ᱫᱟᱢ ᱦᱤᱥᱟᱹᱵ ᱠᱟᱹᱢᱤ ᱵᱟᱹᱱᱩᱜ ᱫᱚ᱾ ᱦᱮᱸ, ᱟᱫᱚ ᱛᱟᱦᱚᱞᱮ ᱠᱷᱟᱱ ᱫᱚ ᱮᱠᱷᱚᱱ ᱢᱟᱱᱮ ᱨᱟᱱ ᱫᱚ ᱦᱚᱭᱛᱳ ᱠᱚᱢ ᱡᱳᱨ ᱦᱚᱭᱛᱳ ᱚᱢᱵᱚᱞᱚᱜ ᱠᱟᱹᱱᱟᱹᱧ, ᱠᱤᱱᱛᱩ ᱫᱟᱢ ᱫᱚ ᱰᱷᱮᱨ ᱡᱳᱨ ᱜᱮᱭᱟ᱾ ᱚᱱᱟ 2500 ᱴᱟᱠᱟ ᱛᱮ ᱟᱯᱮ ᱯᱨᱤᱱᱴ ᱨᱮᱴ ᱡᱟᱦᱟᱸ ᱛᱤᱥ ᱡᱩᱫᱤ ᱯᱮ ᱦᱟᱛᱟᱣ ᱠᱟᱛᱮ ᱯᱮ ᱧᱮᱞᱟ, ᱟᱫᱚ ᱤᱧ ᱫᱚ ᱦᱟᱸᱜ ᱡᱟᱠ ᱚᱱᱛᱮ ᱱᱚᱛᱮ ᱠᱷᱚᱱ ᱜᱚᱵᱮᱥᱚᱱᱟ ᱠᱟᱛᱮ ᱚᱠᱟ ᱴᱷᱮᱡ ᱫᱚᱧ ᱴᱷᱚᱠ ᱦᱚᱪᱚᱜ ᱠᱟᱱᱟ, ᱚᱠᱟ ᱴᱷᱮᱡ ᱫᱚᱧ ᱞᱚᱥᱠᱟᱱ ᱦᱚᱪᱚᱜ ᱠᱟᱱᱟ, ᱦᱮᱸ᱾ ᱟᱫᱚ ᱚᱱᱟ ᱞᱮᱠᱟ ᱠᱟᱛᱮ ᱟᱫᱚ ᱤᱧᱟᱹᱜ ᱫᱚ ᱵᱚᱛᱚᱨ ᱫᱚ ᱵᱟᱹᱱᱩᱜᱼᱟ, ᱦᱮᱸ᱾ ᱟᱫᱚ ᱚᱱᱮ ᱜᱚᱢᱠᱮ ᱵᱟᱠᱚ ᱢᱮᱱᱟ, ᱛᱟᱲᱟᱢ ᱛᱟᱲᱟᱢ ᱛᱮ ᱥᱚᱢᱚᱭ ᱫᱚ ᱛᱚᱦᱚᱫ ᱦᱚᱸ ᱛᱚᱦᱚᱫ ᱜᱮᱭᱟ᱾ ᱦᱮᱸ, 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 ᱦᱮᱸ᱾ ᱟᱫᱚ ᱚᱱᱮ ᱚᱱᱟ ᱤᱭᱠᱟᱹᱛᱮ ᱡᱟᱦᱟᱸ ᱨᱮ ᱴᱷᱚᱠ ᱮᱱᱟ, ᱮᱱᱠᱷᱟᱱ ᱚᱸᱰᱮ ᱢᱟ ᱟᱹᱵᱤᱱ ᱢᱟᱵᱤᱱ ᱴᱷᱤᱠᱟᱹ ᱠᱮᱜᱼᱟ ᱥᱮ ᱡᱮ ᱱᱚᱣᱟ ᱫᱚ ᱴᱷᱚᱠ ᱮᱱᱟᱞᱤᱧ ᱢᱮᱱᱛᱮ ᱱᱚᱰᱮ᱾ ᱦᱮᱸ᱾ ᱚᱱᱟᱛᱮ ᱠᱟᱹᱴᱤᱡ ᱥᱚᱢᱚᱭ ᱥᱚᱢᱚᱭ ᱨᱮ ᱦᱚᱨ ᱦᱚᱨ ᱨᱮ ᱫᱷᱤᱨᱤ ᱠᱚ ᱛᱟᱦᱮᱱ ᱠᱷᱟᱱ ᱛᱟᱲᱟᱢ ᱛᱟᱲᱟᱢ ᱛᱮ ᱛᱚᱦᱚᱫ ᱦᱚᱸ ᱛᱚᱦᱚᱫ ᱦᱩᱭ ᱜᱚᱫᱚᱜ ᱜᱮᱭᱟ᱾ ᱦᱮᱸ᱾ ᱟᱫᱚ ᱚᱱᱟ ᱠᱷᱟᱹᱛᱤᱨ ᱛᱮ ᱡᱩᱫᱤ ᱟᱵᱚ ᱛᱟᱲᱟᱢ ᱵᱚ ᱵᱟᱹᱜᱤᱭᱟ, ᱤᱱᱟᱹᱠᱷᱟᱱ ᱪᱟᱞᱟᱜ ᱟᱵᱚᱱ ᱪᱤᱠᱟ? ᱦᱮᱸ᱾ ᱟᱫᱚ ᱛᱟᱦᱚᱞᱮ ᱱᱚᱰᱮ ᱫᱚ ᱦᱟᱸᱜ ᱫᱤᱱᱟᱹᱢ ᱫᱤᱱ ᱜᱮᱯᱮ ᱧᱟᱢᱟ, ᱠᱳᱱᱳ ᱚᱥᱩᱵᱤᱫᱷᱟ ᱵᱟᱹᱱᱩᱜᱼᱟ᱾ ᱱᱚᱣᱟ ᱯᱷᱳᱱ ᱨᱮᱯᱮ ᱯᱷᱳᱱ ᱞᱮᱠᱷᱟᱱ ᱜᱮ ᱚᱸᱰᱮ ᱚᱱᱟ ᱵᱟᱡᱟᱨ ᱦᱚᱸ ᱥᱟᱨᱟᱠᱷᱚᱱ ᱜᱟᱹᱰᱤ ᱴᱳᱴᱳ ᱠᱚᱠᱚ ᱟᱹᱜᱩ ᱠᱟᱱᱟ, ᱤᱫᱤ ᱠᱟᱱᱟ ᱠᱚ, ᱦᱮᱸ᱾ ᱟᱪᱪᱷᱟ᱾ ᱦᱮᱸ᱾ ᱴᱷᱤᱠ ᱜᱮᱭᱟ, ᱢᱟ ᱛᱟᱦᱚᱞᱮ, ᱦᱮᱸ᱾ ᱦᱳᱭ, ᱟᱫᱚ ᱪᱤᱱᱛᱟᱹ ᱜᱚᱫ ᱠᱮᱜᱼᱟ ᱞᱤᱧ, ᱟᱫᱚ ᱱᱚᱣᱟ ᱠᱷᱚᱵᱚᱨ ᱠᱚᱞᱤᱧ ᱟᱸᱡᱚᱢ ᱧᱟᱢ ᱠᱮᱫ ᱠᱷᱟᱱ ᱟᱫᱚᱧ ᱢᱮᱱᱟ, ᱦᱟᱯᱮ ᱥᱮ ᱜᱚᱢᱠᱮ ᱥᱟᱞᱟᱜ ᱠᱟᱹᱴᱤᱡ ᱤᱧ ᱨᱚᱯᱚᱲ ᱧᱚᱜ ᱞᱮᱱ ᱜᱮ᱾ ᱦᱮᱸ, ᱦᱮᱸ᱾ ᱟᱨ ᱱᱤᱛᱚᱜ ᱫᱚ ᱯᱨᱚᱛᱮᱠᱴᱟ ᱡᱮᱞᱟ ᱨᱮ ᱢᱤᱫᱴᱟᱝ ᱠᱟᱛᱮ ᱠᱚᱢᱤᱴᱤ ᱵᱮᱱᱟᱣ ᱦᱩᱭᱩᱜ ᱠᱟᱱᱟ, ᱢᱤᱫᱴᱟᱝ ᱠᱟᱛᱮ ᱱᱟᱣᱟ ᱜᱟᱹᱰᱤ ᱮᱢᱟ ᱠᱚ ᱦᱩᱭᱩᱜ ᱠᱟᱱᱟ᱾ ᱦᱮᱸ, ᱚᱱᱟ ᱜᱟᱹᱰᱤ ᱛᱮ ᱩᱱᱠᱩ ᱟᱹᱛᱩ ᱟᱹᱛᱩ, ᱚᱲᱟᱜ ᱚᱲᱟᱜ ᱚᱱᱮᱠᱴᱟ ᱨᱩᱜᱤ ᱵᱷᱩᱜᱤ ᱢᱮᱱᱟᱜ ᱠᱚᱣᱟ᱾ ᱦᱮᱸ, ᱚᱱᱟ ᱠᱚᱨᱮ ᱠᱚ ᱪᱤᱠᱤᱛᱥᱟ ᱠᱚ ᱪᱟᱞᱟᱜ ᱠᱟᱱᱟ᱾ ᱡᱷᱟᱲᱜᱨᱟᱢ ᱨᱮᱱᱟᱜ ᱢᱤᱫᱴᱟᱝ ᱜᱟᱹᱰᱤ ᱮᱢ ᱦᱩᱭᱩᱜ ᱠᱟᱱᱟ, ᱱᱟᱣᱟ ᱜᱟᱹᱰᱤ᱾ ᱦᱮᱸ᱾ ᱦᱮᱸ, ᱦᱮᱸ᱾ ᱩᱱᱠᱩ ᱫᱚ ᱥᱟᱹᱨᱤ ᱫᱷᱚᱨᱚᱢ ᱴᱩᱯᱤ, ᱥᱟᱹᱨᱤ ᱫᱷᱚᱨᱚᱢ ᱜᱮᱧᱡᱤ, ᱯᱟᱨᱢᱤᱥᱚᱱ ᱠᱟᱛᱮ ᱠᱚ ᱫᱟᱬᱟᱱᱟ, ᱛᱟᱨᱯᱚᱨᱮ ᱟᱭ ᱠᱟᱨᱰ ᱛᱟᱦᱮᱱ ᱛᱟᱠᱚᱣᱟ, ᱨᱟᱱ ᱛᱟᱦᱮᱱ ᱛᱟᱠᱚᱣᱟ, ᱦᱮᱸ, ᱥᱟᱱᱛᱟᱲ ᱥᱚᱢᱟᱡᱽ ᱨᱮᱱᱟᱜ ᱟᱹᱨᱤ ᱟᱪᱚᱨᱚᱱ, ᱱᱮᱭᱟᱢ ᱱᱮᱢᱟᱪᱟᱨ, ᱦᱮᱸ, ᱚᱱᱟ ᱠᱚ ᱚᱞ ᱛᱟᱦᱮᱱᱟ, ᱚᱱᱟ ᱠᱚᱦᱚᱸ ᱠᱚ ᱥᱚᱸᱜᱮᱭᱟ ᱟᱨ ᱟᱹᱛᱩ ᱟᱹᱛᱩ ᱠᱚ ᱫᱟᱬᱟᱱᱟ᱾ ᱢᱤᱫᱴᱮᱱ ᱮᱠᱫᱚᱢ ᱡᱷᱟᱠᱟᱥ ᱜᱟᱹᱰᱤ ᱮᱢ ᱦᱩᱭᱩᱜ ᱠᱟᱱᱟ ᱡᱷᱟᱲᱜᱨᱟᱢ ᱡᱮᱞᱟ ᱠᱚᱢᱤᱴᱤ ᱞᱟᱹᱜᱤᱫ᱾ ᱦᱮᱸ᱾ ᱦᱳᱭ, ᱟᱫᱚ ᱱᱚᱛᱮ ᱦᱚᱸᱵᱚᱱ ᱯᱟᱥᱱᱟᱣᱟ, ᱟᱞᱮ ᱚᱱᱟ ᱡᱷᱟᱲᱠᱷᱚᱸᱰ ᱥᱤᱞ ᱯᱟᱦᱟᱲᱤ ᱥᱮᱫ, ᱱᱚᱣᱟ ᱴᱟᱴᱟ ᱵᱟᱡᱟᱨ ᱥᱮᱫ ᱵᱟᱭ ᱜᱟᱱᱚᱜᱼᱟ? ᱦᱮᱸ, ᱯᱩᱨᱟᱹ ᱜᱟᱱᱚᱜᱼᱟ᱾ ᱚᱱᱛᱮ ᱦᱚᱸ ᱩᱱᱫᱚ ᱟᱯᱮ ᱯᱮ, ᱚᱱᱠᱟ ᱯᱮ ᱡᱷᱟᱲᱠᱷᱚᱸᱰ ᱥᱴᱮᱴ ᱠᱚᱢᱤᱴᱤ ᱯᱮ ᱦᱟᱛᱟᱣ ᱞᱮᱠᱷᱟᱱ ᱟᱯᱮ ᱢᱤᱫᱴᱤᱡ ᱜᱟᱹᱰᱤ ᱞᱮ ᱮᱢᱟ ᱯᱮᱭᱟ᱾ ᱦᱮᱸ᱾ ᱦᱳᱭ, ᱛᱟᱦᱚᱞᱮ ᱤᱱᱟᱹ ᱠᱷᱟᱱ ᱫᱚ ᱛᱤᱱᱟᱹᱜ ᱦᱚᱲ ᱜᱟᱱ ᱫᱚᱨᱠᱟᱨᱚᱜᱼᱟ? ᱤᱱᱟᱹ ᱠᱷᱟᱱ ᱱᱚᱛᱮ ᱢᱚᱴᱟᱢᱩᱴᱤ ᱟᱯᱮ ᱡᱩᱫᱤ ᱡᱷᱟᱲᱠᱷᱚᱸᱰ ᱥᱴᱮᱴ ᱠᱚᱢᱤᱴᱤ ᱯᱮ ᱵᱮᱱᱟᱣᱟ, ᱛᱟᱦᱚᱞᱮ 10 ᱛᱷᱮᱠᱮ 11 ᱡᱚᱱ ᱡᱷᱟᱲᱠᱷᱚᱸᱰ ᱥᱴᱮᱴ ᱠᱚᱢᱤᱴᱤ ᱵᱮᱱᱟᱣ ᱦᱩᱭᱩᱜᱼᱟ᱾ ᱦᱮᱸ᱾ ᱟᱪᱪᱷᱟ᱾ ᱛᱟᱦᱚᱞᱮ ᱚᱸᱰᱮᱱᱟᱜ ᱱᱚᱣᱟ ᱧᱩᱛᱩᱢ ᱛᱮ ᱚᱸᱰᱮ ᱞᱮ ᱨᱮᱡᱤᱥᱴᱟᱨ ᱦᱚᱪᱚ ᱯᱮᱭᱟ, ᱛᱟᱨᱯᱚᱨᱮ ᱚᱸᱰᱮ ᱦᱚᱸ ᱜᱟᱹᱰᱤ ᱞᱮ ᱮᱢᱟ ᱯᱮᱭᱟ, ᱟᱞᱮ ᱞᱮ ᱮᱢᱟ ᱯᱮᱭᱟ ᱱᱚᱸᱰᱮ ᱠᱷᱚᱡ᱾ ᱟᱪᱪᱷᱟ, ᱴᱷᱤᱠ ᱦᱮᱱᱟᱜᱼᱟ, ᱴᱷᱤᱠ ᱦᱮᱱᱟᱜᱼᱟ, ᱟᱞᱮ ᱠᱚᱢᱤᱴᱤ ᱞᱤᱧ ᱵᱮᱱᱟᱣᱮᱫᱼᱟ ᱦᱟᱸᱜ᱾ ᱦᱮᱸ᱾ ᱟᱫᱚ ᱜᱚᱢᱠᱮ, ᱛᱤᱱᱟᱹᱜ ᱚᱞ ᱯᱟᱲᱦᱟᱣ ᱦᱚᱲ ᱠᱚ ᱫᱚᱨᱠᱟᱨᱚᱜᱼᱟ? ᱳᱭ ᱢᱚᱴᱟᱢᱩᱴᱤ, ᱢᱟᱱᱮ, ᱡᱮᱢᱚᱱ ᱩᱱᱤ ᱤᱭᱟᱹ ᱠᱚᱨᱮ ᱫᱟᱬᱟᱱ ᱦᱩᱭᱩᱜᱼᱟ ᱛᱚ, ᱚᱯᱷᱤᱥ ᱠᱚᱨᱮ, ᱩᱱᱤ ᱡᱮ ᱥᱚᱢᱯᱟᱫᱚᱠ ᱟᱨ ᱥᱚᱵᱷᱟᱯᱚᱛᱤ ᱢᱚᱴᱟᱢᱩᱴᱤ, ᱪᱮᱫ ᱠᱚ ᱢᱮᱛᱟᱜᱼᱟ, ᱢᱮᱴᱨᱤᱠ ᱯᱟᱥ, 10 ᱠᱮᱞᱟᱥ, 12 ᱠᱮᱞᱟᱥ ᱯᱟᱥ ᱪᱮᱛᱟᱱ ᱠᱷᱟᱱ ᱫᱚ ᱵᱷᱟᱞᱤᱜᱼᱟ, ᱠᱟᱨᱚᱱ ᱦᱟᱸᱜ ᱩᱱᱠᱩ ᱤᱱᱠᱤᱱ ᱛᱮ᱾ ᱢᱮᱱᱟᱜ ᱠᱚᱜᱮᱭᱟ, ᱢᱮᱱᱟᱜ ᱠᱚᱜᱮᱭᱟ᱾ ᱟᱪᱪᱷᱟ, ᱱᱤᱦᱟᱹᱛ ᱟᱹᱞᱤᱧ ᱞᱤᱧ ᱨᱚᱯᱚᱲᱟ ᱩᱱᱠᱩ ᱥᱟᱞᱟᱜ᱾ ᱤᱱᱠᱟᱹ ᱡᱮᱢᱚᱱ 10-12 ᱠᱞᱟᱥ ᱪᱮᱛᱟᱱ ᱦᱩᱭ ᱞᱮᱱᱠᱷᱟᱱ ᱫᱚ ᱵᱷᱟᱞᱤᱜᱼᱟ, ᱟᱨ ᱵᱟᱹᱠᱤ ᱠᱚᱫᱚ ᱠᱚ ᱛᱟᱦᱮᱱ ᱢᱟ ᱥᱮ ᱡᱟᱦᱟᱸ ᱞᱮᱠᱟ ᱜᱮ᱾ ᱦᱮᱸ᱾ ᱦᱮᱸ, ᱟᱪᱪᱷᱟ, ᱴᱷᱤᱠ ᱜᱮᱭᱟ, ᱴᱷᱤᱠ ᱛᱟᱦᱞᱮ ᱚᱱᱟ ᱟᱯᱮ ᱞᱚᱜᱚᱱ ᱜᱚᱴᱷᱚᱱ ᱯᱮ, ᱢᱤᱫᱴᱟᱝ ᱜᱟᱹᱰᱤ ᱞᱮ ᱮᱢᱟ ᱯᱮᱭᱟ, ᱮᱠᱫᱚᱢ ᱡᱷᱟᱠᱟᱥ ᱜᱟᱹᱰᱤ, ᱱᱟᱣᱟ ᱜᱟᱹᱰᱤ ᱞᱮ ᱮᱢᱟ ᱯᱮᱭᱟ᱾ ᱟᱪᱪᱷᱟ, ᱴᱷᱤᱠ ᱜᱮᱭᱟ, ᱮᱠᱫᱚᱢ ᱟᱹᱞᱤᱧ ᱞᱤᱧ ᱠᱳᱥᱤᱥᱟ᱾ ᱦᱮᱸ, ᱛᱟᱨᱯᱚᱨᱮ ᱨᱟᱱ ᱛᱟᱦᱮᱱᱟ, ᱛᱟᱨᱯᱚᱨᱮ ᱥᱟᱱᱛᱟᱲ ᱥᱚᱢᱟᱡᱽ, ᱤᱱᱴᱟᱨᱱᱮᱥᱱᱟᱞ ᱥᱟᱹᱨᱤ ᱫᱷᱚᱨᱚᱢ ᱥᱟᱱᱛᱟᱲ ᱥᱳᱥᱟᱭᱴᱤ ᱨᱮᱱᱟᱜ ᱪᱮᱫ ᱠᱚ ᱱᱤᱭᱚᱢ ᱱᱤᱛᱤ, ᱦᱮᱸ, ᱢᱟᱹᱡᱷᱤ ᱟᱹᱨᱤ, ᱯᱟᱨᱜᱟᱱᱟ ᱟᱹᱨᱤ, ᱪᱮᱫ ᱠᱚ ᱵᱚᱞᱮ ᱪᱤᱠᱟᱹᱜ ᱠᱟᱱᱟ ᱵᱚᱱ, ᱮᱵᱚᱝ ᱨᱳᱡᱽᱜᱟᱨ ᱛᱟᱞᱟᱛᱮ ᱚᱸᱰᱮ ᱯᱮ ᱨᱳᱡᱽᱜᱟᱨᱟ, ᱟᱯᱮ ᱫᱚ ᱪᱟᱹᱠᱨᱤ ᱞᱮᱠᱟ᱾ ᱦᱮᱸ᱾ ᱦᱳᱭ, ᱦᱳᱭ᱾ ᱮᱠᱫᱚᱢ, ᱮᱠᱫᱚᱢ, ᱱᱤᱦᱟᱹᱛᱤ᱾ ᱱᱚᱣᱟ ᱠᱚᱫᱚ ᱟᱵᱚᱣᱟᱜ ᱫᱚᱨᱠᱟᱨ ᱠᱟᱱ ᱜᱮ ᱛᱟᱵᱚᱱᱟ᱾ ᱦᱮᱸ, ᱱᱚᱣᱟ ᱡᱷᱟᱲᱜᱨᱟᱢ ᱦᱟᱸᱜ ᱡᱮᱞᱟ ᱠᱚᱢᱤᱴᱤ ᱱᱚᱣᱟ ᱰᱤᱥᱮᱢᱵᱚᱨ ᱦᱟᱸᱜ ᱯᱚᱭᱞᱟ ᱥᱮᱫ ᱜᱮᱞᱮ ᱮᱢ ᱮᱫᱟ ᱦᱟᱸᱜ, ᱢᱤᱫᱴᱟᱝ ᱜᱟᱹᱰᱤ ᱞᱮ ᱮᱢ ᱮᱫᱟ ᱦᱟᱸᱜ᱾ ᱟᱪᱪᱷᱟ᱾ ᱦᱮᱸ, ᱟᱫᱚ ᱩᱱᱠᱩ ᱫᱚ ᱯᱩᱨᱟᱹ ᱡᱮᱞᱟ ᱠᱚ ᱧᱮᱞᱟ, ᱚᱱᱟ ᱱᱟᱣᱟ ᱡᱷᱟᱲᱜᱨᱟᱢ ᱡᱮᱞᱟ ᱠᱚᱢᱤᱴᱤ ᱦᱩᱭ ᱠᱟᱱᱟ ᱛᱚ, ᱦᱮᱸ᱾ ᱟᱫᱚ ᱱᱤᱛᱚᱜ ᱫᱚ ᱮᱠᱫᱚᱢ ᱥᱟᱱᱛᱟᱲ ᱪᱮᱫ ᱪᱮᱫ ᱛᱮᱵᱚᱱ ᱥᱟᱱᱛᱟᱲ ᱠᱟᱱᱟ, ᱚᱱᱟ ᱠᱚ ᱯᱟᱸᱡᱟ ᱯᱩᱥᱛᱤ ᱠᱟᱛᱮ ᱫᱮᱞᱟ ᱟᱵᱚ ᱥᱟᱱᱛᱟᱲ ᱜᱮᱵᱚᱱ ᱢᱤᱫᱚᱜᱼᱟ᱾ ᱮᱴᱟᱜ ᱟᱹᱫᱤᱵᱟᱹᱥᱤ ᱫᱚᱠᱚ ᱢᱤᱫᱚᱜᱼᱟ ᱥᱮ ᱵᱟᱠᱚ ᱢᱤᱫᱚᱜᱼᱟ, ᱥᱟᱱᱛᱟᱲ ᱧᱩᱛᱩᱢ ᱠᱟᱛᱮ ᱡᱮᱢᱚᱱ ᱵᱷᱟᱥᱟ ᱨᱮᱵᱚᱱ ᱢᱤᱫ ᱞᱮᱱᱟ, ᱚᱱᱠᱟ ᱜᱮ, ᱦᱮᱸ, ᱥᱟᱹᱨᱤ ᱥᱟᱹᱨᱤ ᱥᱟᱱᱛᱟᱲ ᱠᱚᱵᱚᱱ ᱢᱤᱫᱚᱜᱼᱟ᱾ ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱲᱮ, ᱯᱟᱨᱤᱭᱟ, ᱰᱚᱴᱠᱟ, ᱢᱩᱨᱢᱩ᱾ ᱦᱮᱸ, ᱟᱨ ᱱᱤᱛᱚᱜ ᱫᱚ ᱫᱤᱱᱟᱹᱢ ᱫᱤᱱ ᱜᱮ ᱱᱚᱰᱮ ᱫᱚ 200 ᱴᱟᱠᱟ ᱠᱟᱛᱮ ᱯᱮ ᱨᱚᱠᱚᱢ ᱨᱟᱱ ᱯᱮ ᱧᱟᱢᱟ᱾ ᱦᱮᱸ, ᱡᱟᱦᱟᱸᱴᱟᱜ 800-900 ᱴᱟᱠᱟ ᱞᱟᱜᱟᱜ ᱠᱟᱱ ᱛᱟᱦᱮᱱᱟ, ᱚᱱᱟ ᱫᱚ ᱫᱤᱱᱟᱹᱢ ᱫᱤᱱ ᱜᱮ ᱥᱮᱛᱟᱜ ᱠᱷᱚᱱ᱾ ᱦᱮᱸ᱾ ᱟᱨ ᱱᱤᱛᱚᱜ ᱯᱨᱚᱪᱩᱨ ᱱᱚᱰᱮ ᱟᱨ ᱚᱸᱰᱮ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱨᱮ ᱯᱩᱨᱟᱹ ᱜᱤᱫᱽᱨᱟᱹ ᱞᱮ ᱯᱟᱲᱦᱟᱣᱮᱫ ᱠᱚᱣᱟ᱾ ᱦᱮᱸ, ᱡᱚᱢ ᱧᱩ ᱫᱚ ᱯᱷᱨᱤ, ᱠᱷᱟᱛᱟ ᱠᱟᱹᱞᱤ ᱠᱚᱞᱚᱢ ᱛᱮ ᱜᱟᱨᱡᱮᱱ ᱠᱤᱨᱤᱧ ᱞᱮᱠᱷᱟᱡ ᱜᱮ᱾ ᱟᱪᱪᱷᱟ᱾ ᱟᱨ ᱛᱤᱱᱟᱹᱜ ᱠᱷᱚᱱ ᱚᱸᱰᱮ ᱫᱚ ᱵᱷᱚᱨᱛᱤ ᱫᱚ ᱦᱟᱸᱜ ᱦᱩᱭᱩᱜ ᱠᱟᱱᱟ? ᱚᱸᱰᱮ ᱫᱚ ᱥᱤᱥᱩ ᱥᱤᱨᱱᱤ ᱠᱷᱚᱱ 4 ᱦᱟᱹᱨᱤᱡ ᱞᱮ ᱯᱟᱲᱦᱟᱣᱮᱫ ᱠᱚᱣᱟ, ᱥᱤᱥᱩ ᱥᱤᱨᱱᱤ ᱠᱷᱚᱱ 4 ᱦᱟᱹᱨᱤᱡ᱾ ᱦᱮᱸ, ᱟᱨ ᱛᱟᱨᱯᱚᱨᱮ ᱦᱟᱱᱛᱮ ᱱᱟᱛᱮ ᱟᱫᱚ ᱚᱠᱚᱭ ᱫᱚ ᱢᱟᱱᱮ HS ᱨᱮᱠᱚ ᱨᱟᱠᱟᱵᱟ ᱩᱱᱫᱚ, ᱦᱮᱸ, ᱩᱱᱫᱚ ᱟᱫᱚ ᱦᱟᱭ ᱥᱠᱩᱞ ᱥᱮᱫ ᱯᱟᱴᱷᱟᱣ ᱠᱚ ᱦᱩᱭᱩᱜᱼᱟ᱾ ᱟᱪᱪᱷᱟ, ᱢᱟᱱᱮ ᱠᱟᱹᱴᱤᱡ ᱜᱤᱫᱽᱨᱟᱹ ᱜᱮ ᱱᱟᱦᱟᱜ ᱯᱟᱲᱦᱟᱣ ᱦᱩᱭᱩᱜ ᱠᱟᱱᱟ ᱚᱸᱰᱮ ᱫᱚ? ᱦᱮᱸ, ᱱᱤᱛᱚᱜ ᱫᱚ ᱟᱯᱟᱛᱚᱛᱚ ᱦᱟᱸᱜ ᱠᱟᱹᱴᱤᱡ ᱜᱤᱫᱽᱨᱟᱹ ᱜᱮ, ᱦᱮᱸ, ᱥᱤᱥᱩ ᱥᱨᱮᱱᱤ ᱠᱷᱚᱱ 4 ᱦᱟᱹᱨᱤᱡ᱾ ᱟᱪᱪᱷᱟ᱾ ᱟᱫᱚ ᱱᱤᱛᱚᱜ ᱫᱚ ᱯᱷᱟᱴᱟᱯᱷᱟᱴᱤ ᱠᱟᱹᱢᱤ ᱦᱩᱭᱩᱜᱼᱟ, ᱢᱟᱱᱮ ᱚᱞᱚᱜ ᱯᱟᱲᱦᱟᱜ, ᱨᱩᱡᱤ ᱨᱳᱡᱽᱜᱟᱨ, ᱦᱮᱸ, ᱟᱪᱟᱨ ᱵᱤᱪᱟᱹᱨ, ᱫᱷᱚᱨᱚᱢ ᱠᱚᱨᱚᱢ, ᱵᱮᱵᱽᱥᱟ ᱵᱟᱱᱤᱡᱽᱡᱚ, ᱨᱟᱱ ᱨᱮᱦᱮᱫ, ᱡᱚᱛᱚ ᱜᱮ ᱛᱟᱵᱚ ᱴᱷᱮᱱ ᱢᱮᱱᱟᱜᱼᱟ᱾ ᱦᱮᱸ᱾ ᱦᱳᱭ, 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 ᱦᱳᱭ᱾ ᱟᱪᱪᱷᱟ ᱜᱚᱢᱠᱮ, ᱱᱚᱣᱟ ᱠᱟᱛᱷᱟ ᱠᱟᱹᱴᱤᱡ ᱟᱨᱦᱚᱸ ᱱᱟᱦᱟᱜ ᱞᱤᱧ ᱠᱩᱠᱞᱤ ᱧᱚᱜᱮᱫ ᱵᱤᱱᱟ ᱱᱚᱰᱮ ᱱᱟᱥᱮᱱᱟᱜ᱾ ᱦᱮᱸ᱾ ᱤᱱᱟᱹ ᱠᱷᱟᱱ ᱟᱹᱞᱤᱧ ᱱᱩᱠᱩ ᱥᱟᱞᱟᱜ ᱠᱟᱹᱴᱤᱡ ᱞᱤᱧ ᱨᱚᱯᱚᱲ ᱧᱚᱜᱚᱜ ᱠᱟᱱᱟ, ᱟᱞᱮ ᱠᱚᱨᱮᱱ ᱱᱚᱣᱟ ᱡᱷᱟᱲᱠᱷᱚᱸᱰ ᱥᱟᱹᱨᱤ, ᱱᱚᱣᱟ ᱥᱤᱞᱯᱟᱦᱟᱲᱤ ᱟᱹᱛᱩ ᱨᱤᱱᱤᱡ ᱦᱚᱲ ᱥᱟᱞᱟᱜ ᱠᱟᱹᱴᱤᱡ ᱞᱤᱧ ᱨᱚᱯᱚᱲ ᱧᱚᱜᱚᱜ ᱠᱟᱱᱟ, ᱴᱷᱤᱠ ᱜᱮᱭᱟ? ᱦᱮᱸ, ᱦᱮᱸ, ᱦᱮᱸ᱾ ᱟᱫᱚ ᱟᱹᱞᱤᱧ ᱞᱤᱧ ᱩᱭᱦᱟᱹᱨᱟ ᱡᱮ ᱟᱵᱚ ᱱᱚᱣᱟ ᱫᱚ ᱱᱤᱦᱟᱹᱛᱤ ᱜᱚᱲᱚ ᱫᱚᱨᱠᱟᱨ ᱠᱟᱱ ᱜᱮᱭᱟ, ᱟᱨ ᱟᱵᱚ ᱜᱮᱵᱚᱱ ᱵᱟᱵᱚᱱ ᱯᱟᱥᱱᱟᱣ ᱞᱮᱠᱷᱟᱱ ᱱᱚᱣᱟ ᱫᱚ ᱦᱚᱲ ᱟᱨᱦᱚᱸ ᱪᱤᱠᱟ ᱠᱚ ᱵᱟᱲᱟᱭᱟ? ᱦᱮᱸ, ᱛᱚᱵᱮ ᱠᱷᱟᱡ ᱫᱚ ᱦᱚᱲ ᱠᱚ ᱵᱮᱵᱽᱥᱟᱭᱮᱫᱟ, ᱩᱱ ᱫᱚ ᱩᱱᱠᱩᱣᱟᱜ ᱫᱚᱵᱚᱱ ᱦᱟᱛᱟᱣ ᱮᱫᱟ᱾ ᱟᱨ ᱟᱵᱚ ᱫᱚ ᱠᱤ ᱵᱷᱮᱲᱟ ᱛᱚ ᱟᱵᱚ ᱱᱩᱱᱟᱹᱜ ᱠᱟᱫᱟ ᱡᱮ ᱵᱟᱵᱚᱱ ᱵᱮᱵᱽᱥᱟ ᱫᱟᱲᱮᱭᱟᱜᱼᱟ? ᱵᱟᱝ, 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 ᱮᱠᱫᱚᱢ, ᱮᱠᱫᱚᱢ ᱚᱱᱠᱟᱱ ᱠᱟᱛᱷᱟ ᱜᱮ ᱵᱟᱝ ᱠᱟᱱᱟ᱾ ᱟᱵᱚ ᱦᱚᱸᱛᱚ ᱛᱤ ᱡᱟᱸᱜᱟ ᱢᱮᱱᱟᱜᱼᱟ᱾ ᱦᱮᱸ? ᱟᱵᱚ ᱦᱚᱸᱛᱚ ᱛᱤ ᱡᱟᱸᱜᱟ ᱢᱮᱱᱟᱜᱼᱟ, ᱟᱵᱚ ᱦᱚᱸᱛᱚ ᱦᱚᱲᱢᱚ ᱨᱮ ᱫᱟᱲᱮ ᱛᱟᱵᱚᱱ ᱢᱮᱱᱟᱜᱼᱟ᱾ ᱦᱮᱸ, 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 ᱦᱮᱸ᱾ ᱦᱮᱸ᱾ ᱴᱷᱤᱠ ᱜᱮᱭᱟ ᱛᱟᱦᱞᱮ, ᱢᱟ ᱜᱚᱝᱠᱮ, ᱱᱤᱛᱚᱜ ᱞᱮᱠᱟ ᱫᱚ ᱢᱟ ᱥᱟᱹᱜᱩᱱ ᱥᱟᱹᱨᱤ ᱢᱟᱱᱚᱛ ᱡᱚᱦᱟᱨ ᱜᱮ, ᱟᱨᱚ ᱯᱚᱨᱮ ᱦᱟᱸᱜ ᱜᱟᱞᱢᱟᱨᱟᱣ ᱦᱩᱭᱩᱜᱼᱟ᱾ ᱦᱳᱭ, ᱟᱪᱪᱷᱟ, ᱴᱷᱤᱠ ᱱᱟᱦᱟᱜ, ᱟᱨᱦᱚᱸ ᱱᱟᱦᱟᱜ ᱱᱚᱝᱠᱟ ᱜᱮ ᱱᱟᱦᱟᱜ ᱞᱤᱧ ᱨᱚᱯᱚᱲᱟ, ᱟᱹᱞᱤᱧᱟᱜ ᱱᱚᱢᱵᱚᱨ ᱥᱮᱵᱷ ᱫᱚᱦᱚ ᱠᱟᱜ ᱵᱤᱱ ᱱᱟᱦᱟᱜ, ᱦᱮᱸ? ᱦᱮᱸ, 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 ᱴᱷᱤᱠ᱾ ᱟᱹᱛᱩ ᱥᱮᱫ ᱫᱚ ᱧᱩᱛᱩᱢ ᱱᱟᱦᱟᱜ ᱯᱟᱞᱴᱚᱱ ᱥᱚᱨᱮᱱ᱾ ᱦᱮᱸ, ᱦᱮᱸ, ᱴᱷᱤᱠ ᱜᱮᱭᱟ, ᱢᱟ᱾ ᱱᱚᱝᱠᱟ ᱡᱟᱦᱟᱸ ᱛᱤᱥ ᱱᱟᱦᱟᱜ ᱟᱨᱚ ᱛᱚᱵᱮ ᱱᱟᱦᱟᱜ ᱞᱤᱧ ᱯᱷᱳᱱ ᱧᱚᱜᱟ, ᱱᱟᱦᱟᱜ ᱞᱤᱧ ᱨᱚᱯᱚᱲᱟ᱾ ᱦᱮᱸ ᱛᱚ, ᱢᱟ, ᱴᱷᱤᱠ ᱜᱮᱭᱟ, ᱢᱟ, ᱦᱮᱸ᱾